Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧᱤᱧ ᱵᱷᱟᱹᱵᱤᱛᱮᱜᱼᱟ ᱯᱟᱞᱮ ᱱᱟᱯᱟᱭ ᱨᱮᱜᱮ ᱱᱟᱦᱟᱜ ᱢᱮᱱᱟᱜ ᱯᱮᱭᱟ ᱛᱟᱵᱚᱱ᱾ ᱟᱨ ᱛᱮᱦᱮᱧ ᱢᱟ ᱱᱟᱦᱟᱜ ᱡᱟᱱᱩᱣᱟᱨᱤ 26 ᱛᱟᱹᱨᱤᱠᱷ ᱠᱟᱱᱟ ᱱᱟᱦᱟᱜ ᱛᱟᱵᱚᱱ᱾ ᱟᱫᱚ ᱟᱵᱚ ᱫᱤᱥᱚᱢ ᱨᱮ ᱟᱹᱰᱤ ᱡᱳᱨ ᱵᱚᱱ ᱯᱟᱞᱚᱱᱟ, ᱡᱟᱦᱟᱸ ᱪᱮ ᱤᱝᱨᱮᱡᱽ ᱠᱚ ᱵᱚᱱ ᱞᱟᱜᱟ ᱞᱮᱫ ᱠᱚᱣᱟ, ᱡᱟᱦᱟᱸ ᱯᱷᱚᱲᱚ ᱨᱮ ᱪᱮ ᱤᱝᱨᱮᱡᱽ ᱥᱟᱥᱚᱱ ᱠᱷᱚᱱ ᱢᱩᱠᱛᱤ ᱠᱚᱵᱚᱱ ᱧᱟᱢ ᱞᱮᱫᱼᱟ, ᱚᱱᱟ ᱯᱷᱚᱲᱚ ᱛᱮ ᱱᱟᱦᱟᱜ᱾ ᱟᱨ ᱚᱜᱚᱥᱴ 15 ᱦᱚᱸ ᱟᱹᱰᱤ ᱡᱳᱨ ᱵᱚᱱ ᱯᱟᱞᱚᱱᱟ᱾ ᱟᱫᱚ ᱟᱵᱚ ᱥᱟᱱᱛᱟᱲ ᱡᱟᱹᱛᱤ ᱡᱟᱦᱟᱸ ᱪᱮ ᱟᱥᱟᱢ ᱫᱤᱥᱚᱢ ᱨᱮ ᱦᱩᱭᱩᱜ ᱠᱟᱱᱟ ᱱᱟᱦᱟᱜ ᱛᱟᱵᱚᱱ, ᱡᱟᱦᱟᱸ ᱱᱤᱭᱩᱡᱽ ᱠᱚᱯᱮ ᱧᱮᱞ ᱟᱠᱟᱫ ᱪᱚ ᱵᱟᱝᱟ, ᱵᱟᱠᱷᱟᱱ ᱤᱧ ᱞᱟᱹᱭ ᱧᱚᱜ ᱟᱯᱮ ᱠᱟᱱᱟ᱾ ᱟᱥᱟᱢ ᱫᱤᱥᱚᱢ ᱨᱮ ᱥᱟᱫᱷᱤᱱᱚᱛᱟ ᱯᱩᱨᱟᱹᱭᱮᱱ ᱨᱮᱦᱚᱸ 100ᱛᱚᱢᱚ ᱜᱟᱱ ᱥᱮᱴᱮᱨ ᱤᱫᱤᱜ ᱠᱟᱱᱟ ᱱᱟᱦᱟᱜ, 78 ᱜᱟᱱ ᱪᱮ ᱛᱤᱱᱟᱹᱜ, ᱦᱮᱸ ᱪᱮ, ᱤᱱᱟᱹᱜ ᱫᱤᱱ ᱦᱩᱭ ᱟᱠᱟᱱᱟ ᱟᱵᱚ ᱥᱟᱫᱷᱤᱱ ᱯᱚᱨᱮ᱾ ᱛᱚ ᱟᱵᱚ ᱡᱟᱦᱟᱸ ᱪᱮ ᱟᱥᱟᱢ ᱫᱤᱥᱚᱢ ᱨᱮ ᱦᱚᱲ ᱠᱚ, ᱥᱟᱱᱛᱟᱲ ᱦᱚᱲ ᱠᱚ ᱚᱲᱟᱜ ᱠᱚᱠᱚ ᱟᱛᱟᱨᱮᱜᱼᱟ ᱛᱟᱠᱚ᱾ ᱛᱚ ᱚᱱᱟ ᱨᱮᱭᱟᱜ ᱥᱴᱳᱨᱤ ᱫᱚ ᱡᱟᱦᱟᱸ ᱪᱮ ᱚᱱᱟ ᱫᱤᱥᱚᱢ ᱨᱮ, ᱟᱥᱟᱢ ᱫᱤᱥᱚᱢ ᱨᱮ ᱡᱟᱦᱟᱸ ᱟᱹᱛᱩ ᱨᱮ ᱱᱟᱦᱟᱜ ᱦᱩᱭ ᱟᱠᱟᱱᱟ, ᱛᱚ ᱚᱸᱰᱮ ᱚᱱᱠᱟᱧ ᱵᱟᱰᱟᱭ ᱧᱚᱜᱼᱟ, ᱱᱤᱭᱩᱡᱽ ᱠᱚ ᱧᱮᱞ ᱵᱟᱲᱟ ᱠᱚᱛᱮ ᱜᱮ, ᱰᱟᱹᱨᱤ ᱠᱚ ᱟᱫ ᱞᱮᱱᱟ᱾ ᱟᱫᱚ ᱟᱹᱛᱩ ᱨᱤᱱ, ᱮᱱᱠᱷᱟᱱ ᱢᱟ ᱰᱟᱹᱨᱤ ᱟᱫ ᱮᱱ ᱠᱷᱟᱱ ᱠᱚ, ᱟᱫᱚ ᱟᱹᱛᱩ ᱦᱚᱲ ᱟᱨ ᱢᱤᱫ ᱫᱷᱟᱣ ᱟᱞᱚ ᱚᱱᱠᱟ ᱦᱩᱭᱩᱜ ᱢᱟ ᱢᱮᱱᱛᱮ ᱚᱱᱟ ᱟᱹᱛᱩ ᱠᱚᱨᱮ ᱠᱚ ᱛᱟᱦᱮᱸ ᱠᱟᱱᱟ, ᱢᱟᱱᱮ ᱦᱚᱨᱦᱚᱭ ᱛᱟᱦᱮᱱ ᱠᱚ᱾ ᱟᱫᱚ ᱢᱤᱫᱴᱟᱝ ᱜᱟᱹᱰᱤ ᱦᱮᱡ ᱮᱱᱟ, ᱥᱠᱚᱨᱯᱤᱭᱳ ᱞᱮᱠᱟᱱᱟᱜ ᱜᱟᱹᱰᱤ ᱦᱮᱡ ᱮᱱᱟ᱾ ᱛᱚ ᱚᱱᱟ ᱜᱟᱹᱰᱤ ᱵᱟᱭ ᱛᱤᱸᱜᱩ ᱞᱟᱜᱼᱟ ᱤᱱᱟᱹ ᱵᱮᱲᱟ᱾ ᱛᱚ ᱛᱤᱸᱜᱩ ᱵᱟᱲᱟᱭᱮᱫ ᱛᱟᱦᱮᱱ ᱠᱚ, ᱟᱫᱚ ᱵᱟᱨ ᱦᱚᱲ ᱪᱮ ᱯᱮ ᱦᱚᱲ ᱠᱚ ᱴᱷᱚᱠᱚᱨᱮᱱᱟ, ᱴᱷᱚᱠᱚᱨ ᱦᱚᱪᱚᱭᱮᱱᱟ ᱠᱚ ᱥᱟᱱᱛᱟᱲ ᱦᱚᱲ᱾ ᱤᱱᱟᱹ ᱯᱚᱨᱮ ᱞᱟᱹᱲᱦᱟᱹᱭ ᱠᱚᱫᱚ ᱮᱦᱚᱵ ᱟᱠᱟᱱᱟ ᱦᱟᱸᱜ ᱛᱟᱵᱚᱱ᱾ ᱟᱨ ᱟᱫᱚ ᱢᱤᱫᱴᱟᱝ ᱠᱟᱛᱷᱟ ᱢᱮᱱᱟ, ᱥᱟᱱᱛᱟᱲ ᱡᱟᱹᱛᱤ ᱴᱷᱤᱠ ᱵᱚᱱ ᱠᱟᱹᱢᱤ ᱨᱮᱦᱚᱸ, ᱢᱟᱱᱮ, ᱵᱚᱨᱚᱜ ᱟᱵᱚᱱ ᱡᱟᱦᱟᱱᱟᱜ ᱪᱮ, ᱤᱱᱟᱹᱜ ᱵᱟᱵᱚᱱ ᱠᱤᱥᱟᱹᱬᱟ, ᱯᱩᱭᱥᱟᱹ ᱴᱟᱠᱟ ᱛᱮᱜᱮ ᱫᱩᱱᱤᱭᱟᱹ ᱪᱟᱹᱞᱩᱜ ᱠᱟᱱᱟ᱾ ᱛᱚ ᱚᱱᱠᱟ ᱵᱚᱱ ᱩᱭᱦᱟᱹᱨᱟ ᱪᱮ ᱵᱟᱝᱟ, ᱠᱷᱮᱛᱤ ᱪᱮᱫ ᱪᱚᱵᱚᱱ ᱠᱷᱮᱛᱤ ᱦᱚᱪᱚᱜᱼᱟ ᱡᱟᱦᱟᱱᱟᱜ ᱵᱚᱱ ᱢᱮᱱᱠᱷᱟᱱ᱾ ᱟᱫᱚ ᱱᱤᱛᱚᱜ ᱫᱚ ᱟᱥᱟᱢ ᱫᱤᱥᱚᱢ ᱨᱮ ᱟᱵᱚ ᱥᱟᱱᱛᱟᱲ ᱠᱚ ᱦᱚᱲ ᱠᱚ ᱯᱩᱨᱟᱹ ᱠᱚ ᱫᱟᱞ ᱦᱚᱪᱚᱜ ᱠᱟᱱᱟ, ᱚᱸᱰᱮ ᱦᱤᱝᱥᱟ ᱪᱟᱹᱞᱩ ᱟᱠᱟᱱᱟ᱾ ᱟᱫᱚ ᱡᱩᱢᱤᱫᱚᱜ ᱢᱟ ᱛᱟᱵᱚᱱ᱾ ᱟᱨ ᱪᱮᱫ ᱤᱧ ᱢᱮᱱᱟ, ᱥᱟᱹᱫᱷᱤᱱ ᱵᱷᱟᱨᱚᱛ ᱨᱮᱦᱚᱸ ᱱᱚᱜᱼᱚᱭ ᱱᱚᱝᱠᱟ ᱟᱵᱚ ᱟᱹᱰᱤᱜᱟᱱ ᱡᱟᱭᱜᱟ ᱨᱮ, ᱟᱞᱮ ᱱᱚᱣᱟ ᱨᱟᱭᱨᱚᱝᱯᱩᱨ ᱥᱩᱨ ᱨᱮ ᱦᱩᱭᱮᱱᱟ ᱨᱩᱢᱴᱟ ᱠᱳᱢᱯᱟᱱᱤ, ᱚᱸᱰᱮ ᱦᱚᱸ ᱥᱟᱱᱛᱟᱲ ᱦᱚᱲ ᱠᱚ ᱫᱟᱞ ᱦᱚᱪᱚᱭᱮᱱᱟ᱾ ᱤᱱᱟᱹ ᱯᱚᱨᱮ ᱚᱱᱟ ᱨᱮᱭᱟᱜ ᱡᱟᱹᱥᱛᱤ ᱵᱟᱠᱚ ᱪᱟᱨᱪᱟ ᱞᱟᱜᱼᱟ᱾ ᱡᱟᱦᱟᱸᱭ ᱠᱚᱠᱚ ᱫᱟᱞ ᱦᱚᱪᱚᱭᱮᱱᱟ, ᱩᱱᱠᱩ ᱱᱮᱭᱟᱭ ᱵᱟᱠᱚ ᱧᱟᱢ ᱫᱷᱟᱨᱟ ᱞᱟᱜᱼᱟ᱾ ᱡᱟᱦᱟᱸ ᱪᱮ ᱡᱟᱦᱟᱸᱭ ᱯᱩᱞᱤᱥᱮ ᱫᱟᱫᱟᱞᱟ, ᱩᱱᱤ ᱨᱮᱦᱚᱸ ᱛᱚ ᱢᱤᱫᱴᱟᱝ ᱥᱚᱠᱛ ᱫᱚᱱᱰᱚ ᱨᱮᱭᱟᱜ ᱫᱚᱨᱠᱟᱨ ᱛᱟᱦᱮᱸ ᱠᱟᱱᱟ᱾ ᱠᱩᱲᱤ ᱦᱚᱯᱚᱱ ᱴᱷᱮᱱ ᱱᱟᱦᱟᱪᱟᱨ ᱦᱩᱭᱱᱟ᱾ ᱛᱚ ᱫᱩᱱᱤᱭᱟᱹ ᱱᱚᱜᱼᱚᱭ ᱱᱚᱝᱠᱟᱱᱟ᱾ ᱟᱨ ᱪᱮᱫ ᱮᱢ ᱢᱮᱱᱟ? ᱟᱫᱚ ᱫᱮᱞᱟ ᱮᱱᱡᱚᱭ ᱢᱟ ᱛᱟᱵᱚᱱ, ᱪᱮᱫ ᱞᱮᱠᱟ ᱥᱟᱹᱫᱷᱤᱱ ᱵᱷᱟᱨᱚᱛ ᱨᱮ ᱪᱮᱫ ᱞᱮᱠᱟ ᱠᱚ ᱯᱟᱞᱚᱱ ᱵᱟᱲᱟ ᱠᱮᱜᱼᱟ, ᱪᱮᱫ ᱠᱚᱠᱚ ᱪᱤᱠᱟ ᱠᱮᱜᱼᱟ᱾ ଆଜିର ଅନ୍ୟତମ ଆକର୍ଷଣ କାର୍ଯ୍ୟକ୍ରମ ଥିଲା ଗ୍ରୁପ ପ୍ୟାରେଡ। ଗ୍ରୁପ ପ୍ୟାରେଡରେ ପୁରସ୍କାର ଦେବା ପାଇଁ ମୁଁ ମୁଖ୍ୟ ଅତିଥିଙ୍କୁ ଅନୁରୋଧ କରୁଛି, ମହାନ୍ତ ସାର୍, ସିଏ ଆମର ପ୍ୟାରେଡର ପୁରସ୍କାର ଦେବେ। ବର୍ତ୍ତମାନ ପ୍ୟାରେଡ କାର୍ଯ୍ୟକ୍ରମରେ ସିନିୟର ଗ୍ରୁପର ଫାଷ୍ଟ ହେଇଛନ୍ତି। ଏବଂ ରନର୍ସ ଅପ୍ ହେଇଛନ୍ତି second BAET boys group and OAV girls. BAET boys group and OAV girls group. ଦୁଇ ଜଣ ମିଶିକିରି ହେଇଛନ୍ତି, ଦୁଇ ଜଣ ଜଏଣ୍ଟ ରନର୍ସ ଅପ୍ ହେଇଛନ୍ତି। ଧନ୍ୟବାଦ। ᱯᱨᱟᱭᱤᱡᱽ ᱠᱚ ᱧᱟᱢ ᱟᱠᱟᱫᱼᱟ, ᱴᱷᱤᱠᱟᱹᱜ ᱠᱟᱱᱟ᱾ ᱦᱟᱱᱛᱮ ᱛᱷᱤᱭᱟᱹ ᱵᱮᱱ, ᱦᱟᱱᱛᱮ ᱞᱮᱸᱜᱟ ᱥᱮᱫ᱾ ᱱᱟᱭ᱾ ᱠᱩᱥᱤ ᱵᱟᱹᱥᱤ ᱛᱮᱵᱚᱱ ᱯᱟᱞᱚᱱᱟ ᱡᱟᱦᱟᱱᱟᱜ ᱡᱤᱱᱤᱥ ᱜᱮ᱾ ᱟᱵᱚᱣᱟᱜ ᱦᱤᱥᱴᱨᱤ ᱠᱚᱫᱚ ᱢᱤᱫᱴᱟᱝ ᱠᱟᱛᱷᱟ, ᱤᱧ ᱦᱚᱸ ᱡᱮᱛᱮ ᱵᱮᱲᱮ ᱟᱵᱚᱣᱟᱜ ᱥᱟᱱᱛᱟᱲ ᱠᱚᱨᱮᱱᱟᱜ ᱤᱧ ᱤᱭᱟᱹ ᱵᱤᱰᱟᱹᱣ ᱞᱟᱜᱼᱟ, ᱯᱟᱲᱦᱟᱣ ᱵᱤᱰᱟᱹᱣ ᱞᱟᱜᱼᱟ, ᱢᱟᱱᱮ ᱩᱲᱤᱭᱟ ᱢᱤᱰᱤᱭᱟᱢ ᱨᱮᱜᱮᱧ ᱚᱞᱚᱜ ᱥᱚᱢᱚᱭ, ᱛᱚ ᱥᱟᱱᱛᱟᱲ ᱨᱮᱭᱟᱜ ᱪᱮ ᱟᱹᱰᱤ ᱠᱟᱹᱡ ᱚᱞ ᱟᱠᱟᱱᱟ, ᱞᱮᱠᱤᱱ ᱚᱸᱰᱮᱧ ᱩᱭᱦᱟᱹᱨᱟ, 2 ᱥᱟᱞ ᱜᱟᱱ ᱪᱮ 5 ᱥᱟᱞ ᱜᱟᱱ ᱦᱩᱭᱱᱟ, ᱱᱤᱛᱚᱜ ᱦᱚᱸ ᱵᱟᱝᱟ, 7 ᱥᱟᱞ ᱜᱟᱱ ᱦᱩᱭᱱᱟ᱾ ᱛᱚ ᱥᱟᱱᱛᱟᱲ ᱜᱮ ᱯᱷᱟᱥᱴ ᱫᱚ ᱯᱷᱨᱤᱰᱚᱢ ᱯᱷᱟᱭᱴᱟᱨ ᱵᱚᱱ ᱛᱟᱦᱮᱸ ᱠᱟᱱᱟ, ᱦᱮᱞᱮ ᱵᱤ ᱚᱱᱟ ᱥᱚᱱᱢᱟᱱ ᱫᱚ ᱵᱟᱹᱱᱩᱜᱼᱟ ᱛᱟᱵᱚᱱ᱾ ᱟᱵᱚᱣᱟᱜ ᱠᱚ ᱚᱞ ᱟᱠᱟᱫᱼᱟ ᱵᱩᱦᱤ ᱨᱮ, ᱢᱤᱫᱴᱟᱝ ᱯᱮᱡᱽ ᱦᱚᱸ ᱵᱟᱠᱚ ᱚᱞ ᱟᱠᱟᱫᱼᱟ, ᱵᱩᱡᱷᱟᱹᱣ ᱪᱮ? ᱱᱟᱥᱮᱱᱟᱜ ᱱᱤᱱᱟᱹᱜ ᱜᱟᱱ ᱠᱚ ᱚᱞ ᱟᱠᱟᱫᱼᱟ, ᱚᱸᱰᱮ ᱜᱮ ᱢᱩᱪᱟᱹᱫ᱾ ᱟᱵᱚ ᱢᱟ ᱱᱤᱪᱚ ᱡᱟᱹᱛᱤ ᱠᱟᱱᱟ ᱵᱚᱱ ᱪᱮ᱾ ᱛᱚ ᱟᱵᱚᱣᱟᱜ ᱫᱚᱠᱚ ᱩᱠᱩ ᱫᱚᱦᱚᱭᱮᱫᱼᱟ᱾ ᱛᱚ ᱟᱵᱚ ᱯᱨᱚᱥᱟᱨ ᱞᱟᱹᱜᱤᱫ ᱡᱟᱦᱟᱸ ᱞᱮᱠᱟ ᱜᱮᱵᱚᱱ ᱪᱟᱦᱟᱣᱟ, ᱡᱟᱦᱟᱸ ᱪᱮ ᱤᱱᱴᱟᱨᱱᱮᱥᱱᱟᱞ ᱱᱤᱭᱩᱡᱽ ᱵᱟᱞᱟ ᱟᱵᱚ ᱥᱟᱱᱛᱟᱲᱟᱜ ᱫᱚ ᱡᱟᱹᱥᱛᱤ ᱵᱟᱠᱚ ᱠᱚᱵᱷᱚᱨᱟ᱾ ᱥᱟᱱᱛᱟᱲᱟᱜ ᱡᱟᱦᱟᱱᱟᱜ ᱜᱷᱚᱴᱚᱱᱟ ᱜᱷᱚᱴᱟᱜ, ᱩᱱᱠᱩ ᱫᱚ ᱵᱟᱠᱚ ᱠᱚᱵᱷᱚᱨᱟ ᱤᱱᱟᱹᱜ᱾ ᱦᱤᱱᱫᱩ ᱠᱷᱨᱤᱥᱴᱤᱭᱟᱱ ᱚᱱᱠᱟ ᱦᱩᱭ ᱜᱚᱫ ᱟᱠᱟᱱᱟ ᱪᱮ, ᱮᱠᱫᱚᱢ ᱞᱟᱜᱟᱛᱟᱨ ᱚᱱᱟ ᱤᱭᱟᱹ ᱠᱚᱫᱚ ᱱᱤᱭᱟᱹ ᱡᱳᱲ ᱠᱚᱫᱚ᱾ ᱢᱟᱱᱮ ᱪᱮᱫ ᱞᱮᱠᱟᱧ ᱞᱟᱹᱭᱟ, ᱜᱚᱴᱟ ᱴᱤᱵᱷᱤ ᱱᱤᱭᱩᱡᱽ ᱨᱮᱢ ᱧᱮᱞᱟ, ᱚᱸᱰᱮ ᱱᱚᱝᱠᱟᱜ ᱠᱟᱱᱟ, ᱱᱷᱟᱠᱟᱜ ᱠᱟᱱᱟ, ᱱᱷᱟᱠᱟᱜ ᱠᱟᱱᱟ᱾ ᱛᱚ ᱚᱱᱮ ᱚᱱᱠᱟ ᱠᱟᱛᱷᱟ ᱛᱟᱵᱚᱱ᱾ ᱟᱨ ᱯᱟᱨᱚᱢ ᱢᱟᱵᱚᱱ ᱯᱟᱨᱚᱢᱮᱜᱼᱟ ᱱᱚᱜᱼᱚᱭ ᱱᱚᱝᱠᱟ᱾